ᱦᱮᱞᱳ, ᱦᱟᱭ, ᱥᱟᱱᱟᱢ ᱠᱚ ᱡᱚᱦᱟᱨ᱾ ᱤᱧ ᱫᱚ ᱤᱧ ᱜᱮ ᱵᱤᱡᱩ ᱵᱞᱚᱜ ᱯᱟᱥᱴᱟ ᱠᱷᱚᱱ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱜᱟᱛᱮ ᱠᱚ, ᱛᱮᱦᱮᱧ ᱫᱚ ᱱᱚᱜᱼᱚᱭ ᱧᱮᱞ ᱫᱟᱲᱮᱭᱟᱹᱧ ᱠᱟᱱᱟ ᱯᱮ, ᱪᱟᱞᱟᱜ ᱠᱟᱹᱱᱟᱹᱧ ᱢᱤᱫᱴᱟᱝ ᱜᱟᱛᱮ ᱥᱟᱞᱟᱜ ᱧᱟᱯᱟᱢᱚᱜ᱾ ᱩᱱᱤ ᱛᱮᱦᱮᱧ ᱢᱤᱫᱴᱟᱝ ᱟᱹᱰᱤ ᱱᱟᱣᱟ ᱡᱟᱭᱜᱟᱭ ᱤᱫᱤᱭᱮᱫ ᱞᱤᱧᱟ᱾ ᱪᱮᱫ ᱠᱟᱹᱢᱤ ᱨᱮ ᱤᱫᱤᱭᱮᱫ ᱞᱤᱧᱟ ᱵᱟᱹᱧ ᱵᱟᱲᱟᱭᱟ, ᱟᱫᱚ ᱟᱡ ᱴᱷᱮᱱ ᱵᱚᱱ ᱥᱮᱴᱮᱨ ᱞᱮᱱᱠᱷᱟᱱ ᱵᱚᱱ ᱵᱟᱲᱟᱭ ᱫᱟᱲᱮᱭᱟᱜᱼᱟ᱾ ᱟᱨ ᱫᱮᱞᱟ ᱵᱚᱱ, ᱱᱤᱛᱚᱜ ᱦᱚᱨᱤᱧ ᱚᱰᱚᱠ ᱠᱟᱱᱟ, ᱟᱡ ᱴᱷᱮᱱ ᱵᱚᱱ ᱥᱮᱴᱮᱨ ᱞᱮᱱ ᱜᱮ᱾ ᱟᱨ ᱚᱠᱟ ᱥᱮᱱᱮ ᱤᱫᱤᱭᱮᱫ ᱞᱤᱧᱟ, ᱪᱮᱫ ᱪᱤᱠᱟᱹ ᱞᱤᱧ ᱪᱟᱞᱟᱜ ᱠᱟᱱᱟ, ᱫᱮᱞᱟ ᱵᱚᱱ ᱧᱮᱞᱟ᱾ ᱢᱤᱫᱴᱟᱝ ᱫᱚᱠᱟᱱ ᱞᱤᱧ ᱟᱬᱜᱚ ᱞᱮᱱᱟ, ᱟᱨ ᱫᱚᱠᱟᱱ ᱞᱤᱧ ᱧᱮᱞ ᱠᱮᱜᱼᱟ ᱱᱚᱜᱼᱚ ᱱᱚᱝᱠᱟ ᱨᱚᱡᱚ ᱥᱯᱮᱥᱟᱞ ᱛᱟᱦᱮᱸ ᱞᱮᱱᱟ᱾ ᱯᱟᱲᱦᱟᱣ ᱫᱟᱲᱮᱭᱟᱜ ᱠᱟᱱ ᱜᱮ ᱛᱟᱵᱚᱱᱟ ᱯᱮ᱾ ᱢᱟ ᱡᱚᱛᱚ ᱦᱚᱲ ᱱᱚᱣᱟ ᱨᱚᱡᱚ ᱯᱟᱨᱟᱵᱽ ᱦᱚᱛᱮᱛᱮ ᱠᱚᱱᱴᱟᱠᱴ ᱵᱚᱱ ᱫᱚᱦᱚᱭ ᱢᱟ ᱟᱨ ᱟᱵᱚᱣᱟᱜ ᱤᱪᱪᱷᱟᱹ ᱢᱩᱛᱟᱵᱚᱠ ᱡᱤᱱᱤᱥ ᱵᱚᱱ ᱧᱟᱢ ᱫᱟᱲᱮᱭᱟᱜ ᱢᱟ᱾ ᱟᱨ ᱱᱤᱛᱚᱜ ᱱᱚᱜᱼᱚᱭ ᱛᱟᱨᱟ ᱧᱟᱯᱟᱢ ᱮᱱᱟᱞᱮ᱾ ᱟᱨ ᱱᱩᱭ ᱫᱚ ᱫᱚᱱᱮᱥᱚᱨ ᱵᱷᱟᱭ ᱠᱟᱱᱟᱭ, ᱜᱟᱛᱮ ᱠᱟᱱ ᱜᱮᱭᱟᱭ, ᱟᱫᱚ ᱢᱟᱨᱟᱝ ᱫᱟᱫᱟ ᱠᱟᱱᱟᱭ᱾ ᱟᱨ ᱢᱤᱫᱴᱟᱝ ᱢᱟᱨᱟᱝ ᱫᱟᱫᱟᱭ ᱪᱟᱹᱞᱩ ᱟᱠᱟᱫᱼᱟ᱾ ᱟᱨ ᱪᱚᱞᱚ ᱵᱚᱱ, ᱱᱤᱛᱚᱜ ᱵᱟᱹᱧ ᱫᱮᱠᱷᱟᱣᱟ, ᱜᱟᱹᱰᱤ ᱪᱟᱹᱞᱩ ᱟᱠᱟᱫᱼᱟ, ᱵᱟᱝᱠᱷᱟᱱᱮ ᱵᱷᱤᱸᱫᱟᱹᱲ ᱵᱚᱱᱟ ᱱᱟᱦᱟᱜ᱾ ᱟᱨ ᱦᱟᱸᱰᱮ ᱵᱚᱱ ᱥᱮᱴᱮᱨ ᱞᱮᱱ ᱜᱮ, ᱚᱠᱟ ᱨᱮᱵᱚᱱ ᱪᱟᱞᱟᱜ ᱠᱟᱱᱟ ᱵᱟᱹᱧ ᱵᱟᱲᱟᱭ ᱟᱠᱟᱫᱼᱟ᱾ ᱪᱚᱞᱚ ᱚᱱᱟ ᱱᱟᱣᱟ ᱡᱟᱭᱜᱟᱧ ᱫᱮᱠᱷᱟᱣ ᱟᱯᱮ ᱠᱟᱱᱟ, ᱚᱸᱰᱮ ᱵᱚᱱ ᱪᱟᱞᱟᱜᱼᱟ᱾ ᱟᱨ ᱚᱸᱰᱮ ᱪᱮᱫ ᱠᱚᱞᱮ ᱪᱤᱠᱟᱹᱭᱮᱫᱼᱟ ᱟᱨ ᱪᱮᱫ ᱠᱚᱞᱤᱧ ᱧᱮᱞ ᱦᱚᱪᱚ ᱯᱮᱭᱟ, ᱡᱚᱛᱚ ᱵᱚᱱ ᱚᱸᱰᱮ ᱵᱚᱱ ᱧᱮᱞᱟ᱾ ᱢᱟ ᱛᱚᱵᱮ ᱫᱮᱞᱟ ᱵᱚᱱ᱾ ᱛᱮᱦᱮᱧ ᱫᱚ ᱟᱹᱰᱤ ᱮᱴᱟᱜ ᱞᱮᱠᱟᱱ ᱵᱞᱚᱜ ᱦᱩᱭᱩᱜ ᱞᱟᱹᱜᱤᱫ, ᱟᱹᱰᱤ ᱫᱤᱱ ᱵᱞᱚᱜ ᱵᱷᱤᱰᱤᱭᱳ ᱵᱟᱵᱚᱱ ᱟᱹᱜᱩ ᱞᱟᱜᱼᱟ᱾ ᱟᱨ ᱛᱮᱦᱮᱧ ᱫᱚ ᱢᱤᱫᱴᱟᱝ ᱟᱹᱰᱤ ᱥᱯᱮᱥᱟᱞ ᱢᱤᱫᱴᱟᱝ ᱵᱞᱚᱜ ᱛᱮᱭᱟᱨ ᱦᱩᱭᱩᱜ ᱠᱟᱱᱟ᱾ ᱟᱨ ᱫᱮᱞᱟ ᱵᱚᱱ ᱧᱮᱞ ᱫᱟᱲᱮᱭᱟᱜ ᱜᱮᱭᱟ ᱱᱟᱦᱟᱜ ᱢᱟᱲᱟᱝ ᱥᱮᱫ ᱪᱮᱫ ᱞᱮᱠᱟᱱᱟᱜ ᱵᱞᱚᱜ ᱦᱩᱭᱩᱜ ᱠᱟᱱᱟ ᱟᱨ ᱚᱠᱟ ᱡᱟᱭᱜᱟ ᱨᱮᱵᱚᱱ ᱥᱮᱴᱮᱨᱚᱜ ᱠᱟᱱᱟ᱾ ᱫᱮᱞᱟ ᱡᱚᱛᱚ ᱦᱚᱲ ᱛᱮᱵᱚᱱ ᱧᱮᱞ ᱠᱟᱜ ᱞᱮᱜᱮ ᱢᱟᱲᱟᱝ ᱥᱮᱫ᱾ ᱟᱨ ᱛᱮᱦᱮᱧ ᱫᱚ ᱱᱟᱦᱟᱜ ᱱᱚᱰᱮ ᱵᱚᱱ ᱥᱮᱴᱮᱨ ᱟᱠᱟᱱᱟ ᱱᱤᱛᱚᱜ ᱯᱩᱨᱟᱹ ᱥᱩᱴᱤᱝ ᱯᱞᱮᱥ ᱨᱮ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱫᱮᱞᱟ ᱵᱚᱱ ᱪᱟᱞᱟᱣ ᱞᱮᱱ ᱜᱮ ᱢᱟᱲᱟᱝ ᱥᱮᱱ ᱪᱮᱫ ᱞᱮᱠᱟ ᱥᱩᱴᱤᱝ ᱦᱩᱭᱩᱜ ᱠᱟᱱᱟ ᱟᱨ ᱪᱮᱫ ᱠᱚᱠᱚ ᱥᱩᱴᱤᱝ ᱮᱜᱼᱟ᱾ ᱟᱨ ᱫᱮᱞᱟ ᱵᱚᱱ ᱧᱮᱞ ᱞᱮᱠᱚ ᱜᱮ᱾ ᱟᱨᱮ, ᱱᱚᱜᱼᱚᱭ ᱱᱚᱰᱮ ᱢᱩᱱᱩ ᱵᱟᱹᱵᱩ ᱯᱩᱨᱟᱹ ᱞᱟᱴᱟ ᱵᱷᱤᱛᱤᱨ ᱨᱮ ᱛᱤᱸᱜᱩ ᱟᱠᱟᱱᱟᱭ᱾ ᱪᱮᱫ ᱮᱢ ᱪᱤᱠᱟᱹᱭᱮᱫᱼᱟ ᱱᱚᱣᱟ ᱞᱟᱴᱟ ᱵᱷᱤᱛᱤᱨ ᱨᱮ? ᱮᱭ ᱵᱟᱹᱵᱩ ᱠᱚᱲᱟ, ᱱᱚᱛᱮ ᱦᱮᱡ ᱞᱮᱱ ᱢᱮᱥᱮ᱾ ᱪᱮᱫ ᱮᱢ ᱪᱤᱠᱟᱹᱭᱮᱫᱼᱟ ᱱᱚᱰᱮ ᱫᱚ? ᱟᱨ ᱱᱤᱛᱚᱜ ᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱣᱟ ᱜᱟᱰᱟ ᱟᱲᱮ, ᱱᱚᱜᱼᱚ ᱱᱚᱣᱟ ᱵᱟᱸᱫᱷ ᱞᱟᱛᱟᱨ ᱨᱮ ᱱᱚᱰᱮ ᱥᱩᱴᱤᱝ ᱦᱩᱭᱩᱜ ᱠᱟᱱᱟ᱾ ᱟᱨ ᱟᱞᱮ ᱱᱚᱰᱮ ᱜᱮᱞᱮ ᱥᱮᱴᱮᱨ ᱞᱮᱱᱟ᱾ ᱛᱮᱦᱮᱧ ᱫᱚ ᱦᱟᱸᱜ ᱥᱩᱴᱤᱝ ᱨᱮᱱᱟᱜ ᱵᱞᱚᱜ ᱤᱧ ᱫᱮᱠᱷᱟᱣ ᱟᱵᱚᱱᱟ, ᱪᱮᱫ ᱞᱮᱠᱟ ᱠᱚ ᱥᱩᱴᱤᱝ ᱮᱜᱼᱟ᱾ ᱱᱚᱰᱮ ᱢᱤᱫᱴᱟᱝ ᱱᱟᱣᱟ ᱥᱚᱨᱴ ᱯᱷᱤᱞᱢ ᱵᱮᱱᱟᱜ ᱠᱟᱱᱟ ᱟᱨ ᱱᱚᱰᱮ ᱢᱮᱱᱟᱜ ᱠᱚᱣᱟ ᱡᱷᱚᱛᱚ ᱮᱠᱴᱚᱨ ᱠᱚ᱾ ᱟᱨ ᱱᱚᱛᱮ ᱞᱤᱧ ᱦᱮᱡ ᱞᱮᱱᱟ ᱟᱹᱞᱤᱧ ᱫᱚ ᱞᱟᱞᱫᱟ ᱛᱮᱞᱤᱧ ᱱᱚᱰᱮ ᱥᱤᱛᱩᱝ ᱨᱮᱞᱤᱧ ᱛᱤᱸᱜᱩ ᱟᱠᱟᱱᱟ᱾ ᱟᱹᱰᱤ ᱜᱟᱱ ᱥᱤᱛᱩᱝ ᱠᱟᱱᱟ, ᱯᱩᱨᱟᱹ ᱞᱚᱞᱚ, ᱩᱫᱽᱜᱟᱹᱨ ᱞᱚᱦᱚᱫ᱾ ᱪᱚᱞᱚ ᱵᱚᱱ ᱱᱤᱱᱤ ᱵᱤᱴᱤᱭᱟᱜ ᱤᱱᱴᱟᱨᱵᱷᱤᱭᱩ ᱵᱚᱱ ᱦᱟᱛᱟᱣ ᱞᱮᱜᱮ᱾ ᱞᱟᱹᱭ ᱢᱮ ᱱᱤᱛᱚᱜ ᱟᱨ ᱪᱮᱫ ᱞᱮᱠᱟᱢ ᱵᱩᱡᱷᱟᱹᱣᱮᱫᱼᱟ? ᱟᱹᱰᱤ ᱵᱮᱥᱤᱧ ᱵᱩᱡᱷᱟᱹᱣᱮᱫᱼᱟ, ᱱᱤᱛᱚᱜ ᱜᱮ ᱥᱩᱴᱤᱝ ᱞᱮ ᱦᱮᱡ ᱟᱠᱟᱱᱟ᱾ ᱡᱳᱨ ᱧᱚᱜ ᱞᱟᱹᱭ ᱢᱮ, ᱵᱟᱝ ᱟᱸᱡᱚᱢ ᱴᱷᱤᱠᱟᱹᱜ ᱠᱟᱱᱟ᱾ ᱟᱪᱪᱷᱟ᱾ ᱟᱨ ᱫᱩᱲᱟᱹ ᱞᱟᱹᱭ ᱢᱮ, ᱡᱚᱛᱚ ᱦᱚᱲ ᱡᱚᱦᱟᱨ ᱟᱠᱚ᱾ ᱥᱟᱱᱟᱢ ᱠᱚᱜᱮ ᱡᱚᱦᱟᱨ, ᱤᱧ ᱜᱮ ᱱᱤᱱᱤ ᱵᱤᱴᱤ᱾ ᱱᱤᱛᱚᱜ ᱜᱮ ᱥᱩᱴᱤᱝ ᱞᱮ ᱦᱮᱡ ᱟᱠᱟᱱᱟ᱾ ᱤᱧᱟᱹᱜ ᱥᱤᱱ ᱫᱚ ᱱᱤᱛᱚᱜ ᱫᱚ ᱵᱟᱹᱪᱩᱜ ᱟᱹᱱᱤᱡ, ᱚᱠᱚᱭᱟᱜ ᱥᱤᱱ ᱪᱚ ᱦᱮᱱᱟᱜᱼᱟ᱾ ᱱᱤᱛᱚᱜ ᱠᱮᱢᱮᱨᱟ ᱠᱚᱠᱚ ᱨᱮᱰᱤ ᱵᱟᱲᱟᱭᱮᱫᱼᱟ᱾ ᱛᱟᱨᱯᱚᱨᱮ ᱱᱟᱦᱟᱜ ᱚᱠᱚᱭᱟᱜ ᱥᱤᱱ ᱪᱚᱠᱚ ᱤᱫᱤᱭᱟ, ᱩᱱᱟᱹᱜ ᱦᱚᱸ ᱵᱟᱹᱧ ᱵᱟᱲᱟᱭ ᱜᱚᱫ ᱟᱠᱟᱫᱼᱟ᱾ ᱟᱫᱚ ᱤᱧ ᱫᱚ ᱱᱟᱦᱟᱜ ᱵᱩᱰᱷᱤ ᱨᱳᱞᱤᱧ ᱤᱫᱤ ᱟᱠᱟᱫ ᱛᱟᱵᱚᱱᱟ᱾ ᱟᱪᱪᱷᱟ, ᱵᱩᱰᱷᱤ ᱨᱳᱞ? ᱰᱟᱺᱜᱩᱣᱟᱹ ᱠᱩᱲᱤ ᱠᱟᱛᱮ ᱵᱩᱰᱷᱤ ᱨᱳᱞ? ᱪᱮᱫ ᱦᱚᱸ ᱵᱟᱝ ᱠᱟᱱᱟ, ᱪᱮᱫ ᱢᱟᱨᱟᱝ ᱠᱟᱛᱷᱟ ᱦᱚᱸ ᱵᱟᱝ ᱠᱟᱱᱟ᱾ ᱟᱪᱪᱷᱟ᱾ ᱥᱩᱴᱤᱝ ᱨᱮ ᱡᱷᱚᱛᱚ ᱪᱟᱹᱞᱩᱜᱼᱟ᱾ ᱟᱪᱪᱷᱟ, ᱚᱠᱚᱭ ᱚᱠᱟ ᱞᱮᱠᱟᱭ ᱫᱟᱲᱮᱭᱟᱜᱼᱟ, ᱚᱱᱠᱟᱱᱟᱜ ᱥᱤᱱᱮ ᱧᱟᱢ ᱫᱟᱲᱮᱭᱟᱜᱼᱟ᱾ ᱟᱨ ᱱᱤᱛᱚᱜ ᱨᱮᱭᱟᱲ ᱥᱮ ᱞᱚᱞᱚ ᱵᱩᱡᱷᱟᱹᱜ ᱠᱟᱱᱟ ᱱᱚᱣᱟ ᱡᱟᱭᱜᱟ ᱨᱮ, ᱱᱚᱣᱟ ᱯᱞᱮᱥ ᱨᱮ? ᱥᱤᱛᱩᱝ ᱠᱟᱱᱟ ᱟᱨ ᱞᱚᱞᱚ ᱦᱚᱸ ᱥᱚᱠᱛᱚ ᱞᱚᱞᱚ ᱜᱮ ᱵᱩᱡᱷᱟᱹᱜ ᱠᱟᱱᱟ᱾ ᱟᱹᱰᱤ ᱟᱸᱴ᱾ ᱡᱟᱹᱥᱛᱤ ᱩᱢᱩᱞ ᱦᱚᱸ ᱵᱟᱹᱪᱩᱜ ᱟᱹᱱᱤᱡ, ᱛᱤᱱᱟᱹᱜ ᱪᱮᱛᱟᱱ ᱨᱮ ᱱᱚᱜᱼᱚᱭ ᱫᱩᱲᱩᱵ ᱦᱩᱭ ᱟᱠᱟᱱᱟ᱾ ᱦᱟᱱᱮ ᱞᱟᱛᱟᱨ ᱥᱮᱫ ᱨᱮ ᱢᱮᱱᱟᱜ ᱟᱹᱱᱤᱡ ᱵᱟᱝ ᱫᱟᱲᱮ᱾ ᱟᱪᱪᱷᱟ᱾ ᱞᱟᱛᱟᱨ ᱡᱟᱹᱥᱛᱤ ᱦᱮᱱᱟᱜᱼᱟ, ᱚᱱᱛᱮ ᱨᱮ ᱩᱢᱩᱞ ᱜᱮ ᱵᱟᱹᱱᱩᱜ ᱟᱹᱱᱤᱡ᱾ ᱟᱨ ᱱᱤᱛᱚᱜ ᱜᱚᱴᱟ ᱫᱷᱤᱨᱤ, ᱦᱟᱱᱛᱮ ᱦᱚᱸ ᱱᱚᱛᱮ ᱦᱚᱸ ᱜᱚᱴᱟ ᱫᱷᱤᱨᱤ, ᱠᱷᱟᱹᱞᱤ ᱞᱚᱞᱚ ᱜᱮ ᱵᱷᱟᱵᱽ ᱨᱟᱠᱟᱵ ᱠᱟᱱᱟ ᱵᱟᱝ? ᱴᱷᱤᱠ ᱜᱮᱭᱟ, ᱢᱟᱲᱟᱝ ᱥᱮᱫ ᱵᱚᱱ ᱧᱮᱞᱟ ᱪᱮᱫ ᱞᱮᱠᱟ ᱵᱩᱰᱷᱤ ᱨᱳᱞᱮᱫ ᱛᱟᱵᱚᱱᱟ, ᱧᱮᱞᱮᱭᱟᱵᱚᱱ ᱱᱤᱱᱤ ᱵᱤᱴᱤ᱾ ᱢᱟ ᱛᱚᱵᱮ᱾ ᱟᱨ ᱱᱤᱛᱚᱜ ᱫᱚ ᱦᱤᱨᱳᱭᱤᱱᱟᱜ ᱴᱮᱠ ᱪᱟᱞᱟᱜ ᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱩᱠᱤᱱ ᱵᱟᱸᱫᱷ ᱥᱮᱱ ᱯᱟᱞᱮ ᱚᱠᱟ ᱥᱮᱱ ᱫᱟᱬᱟᱱ ᱠᱤᱱ ᱦᱮᱡ ᱟᱠᱟᱱᱟ, ᱤᱧ ᱦᱚᱸ ᱵᱟᱹᱧ ᱵᱟᱲᱟᱭᱟ᱾ ᱟᱨ ᱡᱟᱦᱟᱸ ᱵᱚᱱ ᱧᱮᱞᱮᱫ ᱠᱤᱱᱟ ᱦᱟᱸᱜ, ᱱᱚᱜᱼᱚᱭ ᱵᱟᱸᱫᱷ ᱞᱟᱛᱟᱨ ᱥᱮᱫ ᱨᱮᱠᱤᱱ ᱟᱬᱜᱚ ᱦᱮᱡ ᱮᱱᱟ᱾ ᱟᱫᱚ ᱯᱩᱨᱟᱹ ᱱᱚᱣᱟ ᱥᱚᱨᱴ ᱯᱷᱤᱞᱢ ᱵᱚᱱ ᱧᱮᱞ ᱞᱮᱱᱟ ᱵᱚᱱ ᱵᱟᱲᱟᱭ ᱫᱟᱲᱮᱭᱟᱜᱼᱟ ᱡᱮ ᱚᱠᱟ ᱛᱮᱠᱤᱱ ᱦᱮᱡ ᱞᱮᱱᱟ ᱢᱮᱱᱛᱮ᱾ ᱟᱨ ᱥᱤᱛᱩᱝ ᱨᱮ ᱱᱚᱜᱼᱚᱭ ᱟᱹᱰᱤ ᱠᱩᱨᱩᱢᱩᱴᱩ ᱪᱷᱩᱴᱟᱹᱣ ᱦᱩᱭ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱫᱮᱞᱟ ᱠᱤᱪᱷᱤ ᱵᱚᱱ ᱧᱮᱞ ᱞᱮᱜᱮ ᱢᱟᱲᱟᱝ ᱥᱮᱫ ᱠᱤᱪᱷᱤ ᱡᱷᱚᱞᱚᱠ ᱪᱮᱫ ᱞᱮᱠᱟ ᱠᱚ ᱥᱩᱴ ᱮᱜᱼᱟ᱾ ᱟᱨ ᱱᱤᱛᱚᱜ ᱢᱟ ᱱᱚᱜᱼᱚᱭ ᱯᱩᱨᱟᱹ ᱪᱟᱛᱚᱢ ᱟᱠᱟᱱᱟ ᱠᱚ ᱡᱚᱛᱚ ᱦᱚᱲ, ᱟᱨ ᱚᱠᱚᱭ ᱮᱠᱴᱤᱝ ᱮᱜᱼᱟ ᱩᱱᱤ ᱫᱚ ᱵᱟᱝᱟ᱾ ᱪᱮᱫ ᱮᱢ ᱞᱟᱹᱭᱮᱜᱼᱟ ᱜᱩᱞᱟ? This is Gulia. ᱞᱟᱹᱭ ᱢᱮ, ᱞᱟᱹᱭ ᱢᱮ᱾ About this situation, tell me. ᱱᱚᱰᱮ ᱥᱩᱴᱤᱝ ᱞᱮ ᱦᱮᱡ ᱟᱠᱟᱱᱟ ᱛᱮᱦᱮᱧ, ᱱᱚᱣᱟ ᱫᱚ ᱫᱷᱤᱨᱤ ᱪᱟᱹᱴᱤ᱾ ᱱᱚᱣᱟ ᱪᱮᱫ ᱡᱟᱭᱜᱟ ᱞᱟᱹᱭ ᱟᱠᱚ? ᱡᱟᱦᱟᱱ ᱡᱟᱭᱜᱟ ᱜᱮ᱾ ᱠᱩᱢᱨᱟᱹᱦᱩᱲᱤ᱾ ᱥᱩᱴᱤᱝ ᱨᱮᱱᱟᱜ ᱵᱷᱚᱭᱮᱥ ᱪᱟᱞᱟᱜ ᱠᱟᱱ ᱛᱟᱦᱮᱸᱫ ᱛᱚ, ᱟᱫᱚ ᱟᱞᱮ ᱫᱚ ᱵᱟᱠᱚ ᱜᱟᱞᱢᱟᱨᱟᱣ ᱦᱚᱪᱚᱣᱟᱜ ᱞᱮᱭᱟ, ᱚᱱᱟᱛᱮ ᱟᱹᱰᱤ ᱵᱟᱹᱭ ᱵᱟᱹᱭ ᱛᱮ ᱜᱩᱞᱟᱭ ᱞᱟᱹᱭᱮᱫ ᱛᱟᱞᱮᱭᱟ, ᱟᱹᱰᱤ ᱞᱚᱞᱚ ᱵᱩᱡᱷᱟᱹᱜ ᱠᱟᱱᱟ ᱟᱨ ᱱᱚᱜᱼᱚ ᱱᱚᱝᱠᱟ ᱩᱢᱩᱞ ᱠᱩᱞ ᱠᱚᱞᱮ ᱧᱩ ᱵᱟᱲᱟᱭᱮᱫᱼᱟ᱾ ᱱᱤᱱᱤ ᱵᱤᱴᱤ ᱛᱟᱹᱠᱤᱱ ᱠᱤᱱ ᱫᱩᱲᱩᱵ ᱟᱠᱟᱱᱟ ᱢᱤᱫ ᱴᱷᱮᱱ, ᱟᱫᱚ ᱠᱚ ᱮᱜᱮᱨ ᱦᱟᱹᱥᱩᱣᱟᱜ ᱞᱮᱭᱟ᱾ ᱟᱫᱚ ᱟᱹᱰᱤ ᱵᱟᱹᱭ ᱵᱟᱹᱭ ᱛᱮᱞᱮ ᱜᱟᱞᱢᱟᱨᱟᱣ ᱠᱟᱱᱟ᱾ ᱯᱩᱨᱟᱹ ᱩᱠᱩ ᱩᱠᱩ ᱛᱮ, ᱵᱚᱛᱚᱨ ᱵᱚᱛᱚᱨ ᱛᱮ᱾ ᱟᱨ ᱱᱚᱜᱼᱚ ᱱᱚᱝᱠᱟ ᱥᱩᱴᱤᱝ ᱥᱮᱴ ᱨᱮ ᱥᱤᱛᱩᱝ ᱥᱟᱞᱟᱜ ᱛᱮ ᱤᱱᱡᱚᱭ ᱦᱩᱭᱩᱜ ᱠᱟᱱ ᱛᱟᱦᱮᱸᱫ᱾ ᱟᱨ ᱟᱹᱰᱤᱜᱟᱱ ᱞᱚᱞᱚ ᱦᱚᱸ ᱵᱩᱡᱷᱟᱹᱜ ᱠᱟᱱ ᱛᱟᱦᱮᱸᱫ᱾ ᱟᱫᱚ ᱱᱚᱰᱮ ᱫᱚ ᱠᱤᱪᱷᱤ ᱫᱷᱤᱨᱤ ᱠᱚ ᱛᱟᱦᱮᱸ ᱞᱮᱱᱟ ᱛᱚ, ᱟᱹᱰᱤᱜᱟᱱ ᱵᱷᱟᱯ ᱨᱟᱠᱟᱵ ᱠᱟᱱ ᱛᱟᱦᱮᱸᱫ᱾ ᱱᱚᱣᱟ ᱫᱟᱜ ᱢᱮᱱᱟᱜ ᱨᱮᱦᱚᱸ, ᱱᱚᱰᱮᱱᱟᱜ ᱫᱟᱨᱦᱟ ᱢᱮᱱᱟᱜ ᱨᱮᱦᱚᱸ, ᱟᱨ ᱥᱚᱠᱛᱚ ᱜᱮ ᱜᱩᱞᱜᱩᱞᱟᱹᱣ ᱜᱮ ᱵᱩᱡᱷᱟᱹᱜ ᱠᱟᱱ ᱛᱟᱦᱮᱸᱫ, ᱱᱩᱭ ᱜᱩᱞᱟᱹ ᱵᱟᱹᱵᱩ ᱞᱮᱠᱟᱜᱮ, ᱱᱩᱭ ᱡᱟᱦᱟᱸᱭ ᱞᱟᱹᱭᱮᱜᱼᱟ ᱱᱟᱦᱟᱜ᱾ ᱚᱱᱠᱟ ᱛᱮᱜᱮᱢ ᱦᱤᱡᱩᱜᱼᱟ᱾ ᱤᱧ ᱜᱟᱹᱰᱤ ᱛᱤᱱ ᱵᱷᱳᱨ ᱵᱟᱹᱧ ᱟᱹᱜᱩᱭᱟ ᱱᱤ᱾ ᱟᱢ ᱫᱚ ᱪᱮᱫ ᱥᱤᱱᱮᱢ ᱧᱮᱞ ᱠᱟᱫᱟ? ᱛᱮᱦᱮᱧ᱾ ᱦᱳᱭ᱾ ᱦᱤᱨᱳ ᱦᱚᱸ ᱦᱤᱨᱳ ᱫᱷᱟᱨᱟ᱾ ᱦᱳᱭ᱾ ᱪᱮᱫ ᱞᱮᱠᱟᱢ ᱵᱩᱡᱷᱟᱹᱣᱮᱫᱼᱟ ᱞᱟᱹᱭ ᱢᱮ? ᱵᱮᱥ ᱜᱮ, ᱟᱹᱰᱤ ᱵᱷᱟᱹᱜᱤ᱾ ᱟᱹᱰᱤ ᱜᱟᱱ ᱩᱫᱽᱜᱟᱹᱨ᱾ ᱫᱮᱞᱟ ᱵᱚᱱ ᱵᱷᱤᱢᱳ ᱵᱟᱹᱵᱩ, ᱢᱮᱱᱫᱚ ᱵᱷᱤᱢᱳ ᱯᱟᱜᱽᱞᱟ ᱤᱱᱴᱟᱨᱵᱷᱤᱭᱩ ᱵᱚᱱ ᱦᱟᱛᱟᱣ ᱞᱮᱜᱮ ᱠᱟᱹᱴᱤᱡ ᱪᱩᱞᱩᱝ᱾ ᱵᱷᱤᱢᱳ ᱵᱟᱹᱵᱩ, ᱡᱚᱛᱚ ᱦᱚᱲ ᱯᱮ ᱵᱟᱲᱟᱭ ᱠᱟᱫᱮ ᱵᱷᱤᱢᱳ ᱯᱟᱜᱽᱞᱟ᱾ ᱪᱮᱫ ᱮᱢ ᱞᱟᱹᱭᱮᱫᱼᱟ ᱱᱚᱰᱮ? ᱪᱮᱫ ᱨᱟᱢᱮᱢ ᱦᱩᱭᱩᱜ ᱠᱟᱱ ᱫᱚ? ᱪᱮᱫ ᱮᱢ ᱞᱟᱹᱭᱮᱫᱼᱟ ᱞᱟᱹᱭ ᱢᱮ? ᱠᱟᱹᱴᱤᱡ ᱫᱚ ᱦᱟᱸᱜ ᱟᱹᱰᱤ ᱡᱳᱨᱮ ᱥᱤᱛᱩᱝ ᱠᱟᱜᱼᱟ, ᱚᱱᱟ ᱠᱷᱟᱹᱛᱤᱨ ᱟᱹᱰᱤ ᱞᱚᱞᱚ ᱜᱮ ᱵᱩᱡᱷᱟᱹᱜ ᱠᱟᱱᱟ᱾ ᱟᱹᱰᱤ ᱟᱹᱲᱤᱥ ᱜᱮ ᱵᱩᱡᱷᱟᱹᱣ ᱪᱟᱵᱟᱭᱮᱱᱟ᱾ ᱢᱤᱫ ᱡᱚᱠᱷᱚᱡ ᱞᱤᱧ ᱩᱱᱩᱢ ᱠᱟᱛᱮᱫ ᱞᱤᱧ ᱨᱟᱠᱟᱵ ᱦᱮᱡ ᱟᱠᱟᱱᱟ᱾ ᱦᱟᱱᱛᱮ ᱨᱮ ᱟᱨ ᱟᱢᱟᱜ ᱯᱟᱴ ᱫᱚ ᱪᱟᱵᱟᱭᱮᱱᱟ ᱥᱮ ᱢᱮᱱᱟᱜ ᱜᱮᱭᱟ? ᱢᱮᱱᱟᱜ ᱜᱮᱭᱟ, ᱤᱧᱟᱹᱜ ᱯᱟᱴ ᱫᱚ ᱟᱹᱣᱨᱤ ᱠᱚ ᱤᱫᱤᱭᱟ ᱵᱚᱨᱛᱚᱢᱟᱱ᱾ ᱟᱪᱪᱷᱟ᱾ ᱱᱚᱣᱟ ᱥᱤᱱ ᱪᱟᱵᱟ ᱞᱮᱱᱠᱷᱟᱱ ᱦᱟᱸᱜ ᱤᱧᱟᱹᱜ ᱯᱟᱴ ᱠᱚ ᱤᱫᱤᱭᱟ ᱱᱟᱦᱟᱜ᱾ ᱛᱚ ᱧᱮᱞ ᱫᱟᱲᱮ ᱠᱚᱣᱟ ᱯᱮ ᱩᱱᱠᱩ ᱫᱮᱠᱷᱟᱣ ᱧᱚᱜ ᱠᱚᱢ ᱛᱮ᱾ ᱦᱳᱭ, ᱱᱩᱠᱩ ᱪᱷᱩᱴᱟᱹᱣ ᱟᱠᱟᱱ ᱜᱮᱭᱟ ᱠᱚ, ᱡᱳᱨᱥᱳᱨ ᱠᱚ ᱪᱷᱩᱴᱟᱹᱣ ᱟᱠᱟᱱᱟ ᱠᱚ᱾ ᱟᱨ ᱱᱤᱛᱚᱜ ᱤᱱᱟᱹ ᱯᱚᱨᱮ, ᱱᱚᱣᱟ ᱯᱚᱨᱮ ᱱᱟᱦᱟᱜ ᱯᱟᱞᱮ ᱵᱷᱤᱢᱳ ᱵᱟᱹᱵᱩᱣᱟᱜ ᱢᱮᱱᱟᱜᱼᱟ ᱟᱹᱱᱤᱡ᱾ ᱟᱨ ᱪᱮᱫ ᱞᱮᱠᱟ ᱱᱚᱣᱟ ᱥᱤᱛᱩᱝ ᱨᱮ ᱨᱮᱭᱟᱲ, ᱨᱟᱹᱥᱠᱟᱹ, ᱞᱚᱞᱚ? ᱨᱮᱭᱟᱲ ᱨᱟᱹᱥᱠᱟᱹ ᱪᱮᱫ ᱦᱚᱸ ᱵᱟᱭ ᱵᱩᱡᱷᱟᱹᱜ ᱠᱟᱱᱟ, ᱟᱹᱰᱤ ᱞᱚᱞᱚ ᱵᱩᱡᱷᱟᱹᱜ ᱠᱟᱱᱟ ᱵᱚᱨᱛᱚᱢᱟᱱ ᱨᱮ᱾ ᱟᱪᱪᱷᱟ᱾ ᱥᱤᱛᱩᱝ ᱨᱮᱞᱮ ᱦᱮᱡ ᱟᱠᱟᱱᱟ, ᱵᱩᱡᱷᱟᱹᱣ ᱫᱟᱲᱮᱭᱟᱜ ᱠᱟᱱᱟ ᱯᱮ ᱥᱮ ᱟᱯᱮ ᱠᱚ ᱞᱟᱹᱜᱤᱫ ᱛᱤᱱᱟᱹᱝ ᱠᱚᱥᱴᱚ, ᱢᱟᱱᱮ ᱛᱤᱱᱟᱹᱝ ᱥᱤᱛᱩᱝ ᱨᱮ ᱟᱞᱮ ᱫᱩᱲᱩᱵ ᱵᱟᱲᱟ ᱠᱟᱛᱮᱫ ᱞᱮ ᱥᱩᱴᱤᱝ ᱮᱜᱼᱟ᱾ ᱛᱚ ᱟᱯᱮ ᱠᱚᱣᱟᱜ ᱞᱟᱭᱤᱠ, ᱥᱮᱭᱟᱨ ᱱᱤᱦᱟᱹᱛᱤ ᱫᱚᱨᱠᱟᱨ, ᱠᱚᱢᱮᱱᱴᱥ ᱱᱤᱦᱟᱹᱛᱤ ᱫᱚᱨᱠᱟᱨ᱾ ᱟᱞᱮ ᱟᱯᱮ ᱠᱚ ᱞᱟᱹᱜᱤᱫ ᱩᱱᱟᱹᱝ ᱥᱤᱛᱩᱝ ᱨᱮ ᱩᱱᱟᱹᱝ ᱯᱚᱨᱤᱥᱨᱚᱢᱮᱜᱼᱟ ᱞᱮ, ᱤᱱᱟᱹᱝ ᱞᱮ ᱠᱟᱹᱢᱤ ᱠᱟᱱᱟ, ᱚᱲᱟᱜ ᱨᱮᱱᱟᱜ ᱠᱟᱹᱢᱤ ᱵᱟᱹᱜᱤ ᱠᱟᱛᱮᱫ ᱟᱯᱮ ᱠᱚ ᱨᱟᱹᱥᱠᱟᱹ ᱦᱚᱪᱚ ᱞᱟᱹᱜᱤᱫ᱾ ᱡᱩᱫᱤ ᱱᱤᱦᱟᱹᱛᱤ ᱢᱤᱫᱴᱟᱝ ᱞᱟᱭᱤᱠ, ᱢᱤᱫᱴᱟᱝ ᱥᱮᱭᱟᱨ, ᱠᱚᱢᱮᱱᱴ ᱵᱟᱝ ᱧᱟᱢᱚᱜᱼᱟ, ᱛᱟᱦᱚᱞᱮ ᱟᱞᱮᱭᱟᱜ ᱠᱟᱹᱢᱤ ᱨᱮᱱᱟᱜ ᱢᱩᱞᱞᱚ ᱵᱟᱞᱮ ᱴᱷᱤᱠᱟᱹ ᱫᱟᱲᱮᱭᱟᱜᱼᱟ, ᱥᱮ ᱪᱮᱫ ᱵᱤᱱ ᱞᱟᱹᱭᱮᱫᱼᱟ ᱵᱷᱤᱢᱳ ᱵᱟᱹᱵᱩ? ᱦᱳᱭ, ᱴᱷᱤᱠ ᱠᱟᱛᱷᱟ ᱜᱮ᱾ ᱦᱳᱭ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱱᱤᱛᱚᱜ ᱱᱩᱠᱤᱱ ᱠᱮᱢᱨᱟᱢᱮᱱ, ᱟᱵᱚ ᱥᱯᱚᱴ ᱵᱚᱭ ᱡᱟᱦᱟᱸᱭ ᱢᱮᱱᱟᱜ ᱠᱤᱱᱟ, ᱱᱩᱠᱤᱱ ᱜᱮ ᱠᱟᱱᱟ ᱠᱤᱱ ᱱᱚᱣᱟ ᱥᱚᱨᱴ ᱯᱷᱤᱞᱢ ᱨᱮᱱ ᱯᱨᱚᱰᱭᱩᱥᱚᱨ᱾ ᱟᱨ ᱚᱠᱟ ᱞᱮᱠᱟ ᱠᱤᱱ ᱯᱚᱨᱤᱥᱨᱚᱢᱮᱫᱼᱟ, ᱱᱚᱜᱼᱚᱭ ᱯᱮ ᱧᱮᱞ ᱫᱟᱲᱮᱭᱟᱠᱤᱱ ᱠᱟᱱ ᱜᱮᱭᱟ᱾ ᱛᱟᱞᱟ ᱫᱟᱜ ᱨᱮ ᱡᱚᱵᱮ ᱠᱟᱛᱮᱫ, ᱪᱟᱛᱚᱢ ᱪᱟᱲᱦᱟᱣ ᱠᱟᱛᱮᱫ, ᱢᱮᱱᱫᱚ ᱯᱷᱩᱴᱟᱹᱣ ᱠᱟᱛᱮᱫ, ᱱᱩᱠᱤᱱ ᱚᱠᱟ ᱞᱮᱠᱟ ᱚᱱᱟ ᱴᱮᱠ ᱠᱤᱱ ᱤᱫᱤᱭᱮᱫᱼᱟ᱾ ᱫᱮᱞᱟ ᱵᱚᱱ ᱢᱟᱲᱟᱝ ᱥᱮᱫ ᱵᱚᱱ ᱧᱮᱞ ᱞᱮᱜᱮ᱾ ᱱᱩᱭ ᱫᱚ ᱦᱩᱭᱩᱜ ᱠᱟᱱ ᱛᱟᱵᱚᱱᱟ ᱫᱷᱚᱱᱮᱥᱣᱚᱨ ᱵᱷᱟᱭ ᱳᱨᱚᱯ ᱥᱚᱢᱟᱭ ᱵᱟᱹᱵᱩ᱾ ᱱᱤᱛᱚᱜ ᱫᱚ ᱟᱹᱰᱤᱜᱟᱱ ᱞᱚᱞᱚ ᱛᱮ ᱱᱚᱣᱟ ᱫᱟᱜ ᱨᱮᱠᱤᱱ ᱡᱚᱵᱮ ᱟᱠᱟᱱᱟ᱾ ᱱᱩᱠᱤᱱ ᱯᱮ ᱧᱮᱞ ᱫᱟᱲᱮᱭᱟᱠᱤᱱ ᱠᱟᱱ ᱜᱮᱭᱟ, ᱛᱤᱱᱟᱹᱝ ᱨᱟᱹᱥᱠᱟᱹ ᱛᱮ ᱱᱚᱣᱟ ᱫᱟᱜ ᱨᱮᱠᱤᱱ ᱠᱷᱮᱞᱳᱸᱰᱮᱜᱼᱟ ᱠᱤᱱ ᱟᱨ ᱟᱹᱰᱤ ᱪᱚᱨᱚᱠ ᱠᱤᱱ ᱡᱚᱵᱮ ᱟᱠᱟᱱᱟ᱾ ᱢᱚᱱᱮ ᱦᱩᱭᱩᱜ ᱠᱟᱱᱟ ᱟᱵᱚ ᱦᱚᱸ ᱡᱚᱵᱮ ᱥᱟᱱᱟ ᱠᱟᱱᱟ, ᱢᱮᱱᱠᱷᱟᱱ ᱟᱵᱚᱣᱟᱜ ᱞᱟᱯᱟᱴ ᱠᱚ, ᱞᱩᱜᱽᱲᱤ ᱠᱚ, ᱜᱟᱢᱪᱷᱟ ᱠᱚ ᱵᱟᱹᱱᱩᱜ ᱟᱹᱱᱤᱡ, ᱚᱱᱟᱛᱮ ᱵᱟᱵᱚᱱ ᱡᱚᱵᱮ ᱫᱟᱲᱮᱭᱟᱜ ᱠᱟᱱᱟ᱾ ᱱᱩᱠᱤᱱ ᱟᱹᱰᱤ ᱟᱨᱟᱢ ᱨᱮᱠᱤᱱ ᱯᱟᱭᱨᱟᱜ ᱠᱟᱱᱟ᱾ ᱫᱮᱞᱟ ᱵᱚᱱ, ᱱᱚᱝᱠᱟ ᱜᱮ ᱠᱤᱪᱷᱩ ᱪᱟᱹᱞᱩ ᱟᱠᱟᱱᱟ᱾ ᱚᱱᱟ ᱥᱟᱶ ᱥᱟᱶ ᱛᱮᱵᱚᱱ ᱧᱮᱞᱟ ᱱᱤᱛᱚᱜ ᱜᱩᱞᱟᱹ ᱵᱟᱹᱵᱩᱣᱟᱜ ᱦᱚᱨᱠᱚᱛ ᱚᱠᱟ ᱞᱮᱠᱟ᱾ ᱱᱩᱭ ᱦᱟᱹᱬᱩ ᱞᱮᱠᱟᱭ ᱫᱚᱱ ᱟᱹᱪᱩᱨᱚᱜ ᱠᱟᱱᱟ ᱜᱚᱴᱟ ᱦᱟᱱᱟ ᱫᱷᱤᱨᱤ ᱠᱷᱚᱱ ᱱᱚᱣᱟ ᱫᱷᱤᱨᱤ᱾ ᱟᱨ ᱱᱚᱜᱼᱚ ᱱᱚᱝᱠᱟ ᱱᱚᱰᱮ ᱦᱚᱸ ᱱᱩᱭ ᱥᱚᱢᱟᱭ ᱵᱟᱹᱵᱩᱭ ᱯᱟᱭᱨᱟᱜ ᱠᱟᱱ ᱛᱟᱵᱚᱣᱟ, ᱢᱟᱱᱮ ᱫᱷᱚᱱᱮᱥᱣᱚᱨ ᱵᱷᱟᱭ᱾ ᱟᱨ ᱱᱚᱛᱮ ᱦᱚᱸ ᱥᱩᱴᱤᱝ ᱟᱹᱰᱤ ᱠᱟᱡᱟᱠ ᱛᱮ ᱪᱟᱹᱞᱩ ᱟᱠᱟᱱᱟ, ᱟᱹᱰᱤ ᱡᱩᱛ ᱜᱮ ᱧᱮᱞ ᱫᱟᱲᱮᱭᱟᱜ ᱠᱟᱱᱟ ᱵᱚᱱ᱾ ᱱᱤᱛᱚᱜ ᱫᱚᱵᱚᱱ ᱧᱮᱞᱟ ᱞᱟᱞ ᱫᱟ ᱥᱟᱶᱛᱮ ᱡᱟᱦᱟᱸ ᱯᱟᱴ ᱠᱚᱨᱮᱱᱟᱜ ᱥᱤᱱ ᱠᱚ ᱢᱮᱱᱟᱜᱼᱟ, ᱩᱱᱤ ᱥᱟᱶᱛᱮ ᱡᱟᱦᱟᱸ ᱥᱤᱱ ᱢᱮᱱᱟᱜᱼᱟ ᱚᱱᱟ ᱜᱮᱵᱚᱱ ᱧᱮᱞ ᱞᱮᱜᱮ᱾ ᱫᱮᱞᱟ ᱵᱚᱱ ᱪᱟᱞᱟᱣ ᱞᱮᱱᱜᱮ᱾ ᱟᱨ ᱱᱤᱛᱚᱜ ᱯᱟᱞᱮᱫ ᱱᱩᱠᱤᱱ ᱫᱚ ᱦᱤᱨᱳ ᱦᱤᱨᱳᱭᱤᱱ ᱠᱟᱱᱟ ᱠᱤᱱ, ᱟᱨ ᱦᱚᱨᱛᱮ ᱚᱠᱟ ᱥᱮᱱ ᱪᱚᱠᱤᱱ ᱪᱟᱞᱟᱣ ᱞᱮᱱᱟ ᱯᱟᱞᱮᱫ ᱫᱟᱬᱟᱱ᱾ ᱱᱤᱛᱚᱜ ᱢᱟ ᱵᱟᱭ ᱴᱷᱤᱠᱟᱹᱜ ᱠᱟᱱᱟ, ᱢᱮᱱᱠᱷᱟᱱ ᱯᱷᱩᱞ ᱵᱷᱤᱰᱤᱭᱳ ᱡᱩᱫᱤ ᱵᱚᱱ ᱧᱮᱞᱟ ᱮᱱᱠᱷᱟᱱ ᱵᱟᱲᱟᱭ ᱫᱟᱲᱮᱭᱟᱜᱼᱟ ᱵᱚᱱ᱾ ᱟᱨ ᱱᱤᱛᱚᱜ ᱞᱟᱞ ᱫᱟ ᱛᱟᱹᱠᱤᱱ ᱦᱟᱱᱛᱮ ᱠᱷᱚᱱ ᱠᱤᱱ ᱦᱤᱡᱩᱜ ᱠᱟᱱᱟ, ᱚᱱᱟ ᱦᱚᱨ ᱨᱮᱱᱟᱜ ᱥᱟᱢᱟᱝ ᱦᱚᱨ ᱥᱮᱱ ᱠᱷᱚᱱ᱾ ᱟᱫᱚ ᱱᱚᱰᱮ ᱠᱚ ᱧᱟᱯᱟᱢ ᱠᱟᱱᱟ᱾ ᱟᱨ ᱱᱚᱝᱠᱟ ᱧᱟᱯᱟᱢ ᱠᱟᱛᱮ ᱦᱩᱛᱠᱟᱹ ᱜᱮ ᱴᱟᱴᱠᱟ ᱜᱮ ᱱᱚᱝᱠᱟ ᱜᱮᱠᱚ ᱨᱚᱯᱚᱲ ᱧᱟᱯᱟᱢ ᱮᱱᱟ, ᱚᱠᱚᱭ ᱚᱠᱟ ᱥᱮᱱ ᱠᱚ ᱪᱟᱞᱟᱜ ᱠᱟᱱᱟ᱾ ᱟᱫᱚ ᱚᱸᱰᱮ ᱜᱮᱠᱚ ᱛᱷᱩᱛᱤ ᱰᱤᱸᱜᱚᱨ ᱡᱚᱝ ᱠᱟᱱᱟ ᱠᱚ᱾ ᱟᱨ ᱱᱚᱝᱠᱟ ᱥᱩᱴᱤᱝ ᱠᱤᱪᱷᱤ ᱛᱟᱦᱮᱸ ᱞᱮᱱᱟ ᱞᱟᱞ ᱫᱟ ᱥᱟᱶ ᱦᱤᱨᱳᱭᱤᱱᱟᱜ, ᱱᱚᱝᱠᱟ ᱥᱤᱱ ᱛᱟᱦᱮᱸ ᱞᱮᱱᱟ᱾ ᱟᱨ ᱚᱱᱟ ᱴᱮᱠ ᱠᱚ ᱵᱟᱝ ᱜᱟᱱ ᱞᱮᱱᱛᱮ ᱟᱨ ᱫᱚᱲᱦᱟ ᱨᱤᱯᱤᱴ ᱮᱱᱟ ᱚᱱᱟ ᱴᱮᱠ᱾ ᱟᱨ ᱫᱮᱞᱟ ᱢᱟᱲᱟᱝ ᱥᱮᱫ ᱵᱚᱱ ᱧᱮᱞ ᱞᱮᱜᱮ ᱟᱨ ᱩᱱᱠᱩ ᱪᱮᱫ ᱠᱚᱠᱚ ᱨᱚᱯᱚᱲ ᱠᱟᱱᱟ ᱟᱸᱡᱚᱢ ᱠᱚᱣᱟ ᱵᱚᱱ᱾ ᱪᱮᱫ ᱱᱚᱝᱠᱟ ᱵᱤᱱ ᱞᱟᱸᱫᱟᱭᱮᱫᱼᱟ? ᱪᱮᱫ ᱡᱚᱠᱷᱚᱱ ᱟᱸᱡᱚᱢ ᱠᱮᱫ ᱞᱤᱧᱟᱢ ᱯᱟᱞᱮ ᱵᱟ, ᱦᱮᱸ? ᱛᱤᱱ ᱠᱷᱚᱱᱮᱢ ᱟᱛᱟᱝ ᱟᱠᱟᱫ ᱞᱤᱧᱟ ᱱᱮᱛᱟᱨ? ᱟᱨᱮ ᱵᱟᱝ, ᱱᱤᱛᱚᱜ ᱜᱤᱧ ᱦᱮᱡ ᱜᱚᱫ ᱮᱱᱟ᱾ ᱱᱚᱝᱠᱟ ᱛᱤᱧ ᱪᱟᱞᱟᱜ ᱠᱟᱱᱟ, ᱦᱟᱱᱛᱮᱧ ᱪᱟᱞᱟᱜ ᱠᱟᱱ ᱛᱟᱦᱮᱸᱫ᱾ ᱟᱹᱵᱤᱱ ᱧᱟᱢ ᱠᱮᱫ ᱞᱤᱧᱟ᱾ ᱤᱧᱟᱹᱜ ᱪᱮᱫ, ᱤᱧᱟᱹᱜ ᱪᱮᱫ? ᱟᱪᱪᱷᱟ᱾ ᱦᱮᱸ ᱥᱟᱜᱚᱨ, ᱟᱯᱮ ᱠᱚᱲᱟ ᱫᱚ ᱱᱚᱣᱟ ᱠᱚᱫᱚ ᱵᱟᱠᱚ ᱦᱩᱭᱩᱜ ᱛᱟᱯᱮ᱾ ᱫᱤᱵᱟ? ᱟᱪᱪᱷᱟ᱾ ᱦᱮᱸ ᱥᱟᱜᱚᱨ, ᱟᱯᱮ ᱠᱚᱲᱟ ᱫᱚ ᱱᱚᱣᱟ ᱠᱚᱜᱮ ᱯᱮ ᱠᱚᱭᱚᱜ ᱠᱟᱜᱼᱟ ᱯᱟᱞᱮ ᱵᱟ, ᱦᱮᱸ? ᱚᱱᱟ ᱠᱟᱛᱷᱟ ᱫᱚ ᱤᱧ ᱫᱚ ᱵᱟᱝ ᱜᱮ᱾ ᱪᱮᱫᱟᱜ ᱪᱚ ᱠᱩᱲᱤ ᱦᱚᱯᱚᱱ ᱧᱮᱞ ᱞᱮᱠᱷᱟᱱ ᱢᱚᱱᱮ ᱠᱟᱹᱴᱤᱡ ᱚᱠᱟ ᱞᱮᱠᱟ ᱪᱚ ᱵᱩᱡᱷᱟᱹᱣ ᱜᱚᱫᱚᱜᱼᱟ᱾ ᱪᱮᱫ ᱤᱧ ᱢᱮᱱᱟ ᱟᱫᱚ ᱢᱟᱥᱮ? ᱟᱨ ᱧᱮᱞ ᱫᱟᱲᱮᱭᱟᱜ ᱠᱟᱱ ᱜᱮᱯᱮ ᱥᱩᱴᱤᱝ ᱛᱤᱱᱟᱹᱝ ᱠᱟᱡᱟᱠ ᱛᱮ ᱪᱟᱹᱞᱩ ᱟᱠᱟᱱᱟ, ᱡᱚᱛᱚ ᱦᱚᱲ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱤᱛᱚᱜ ᱱᱚᱜᱼᱚᱭ ᱨᱤᱢᱤᱞ ᱠᱚᱦᱚᱸᱭ ᱨᱟᱠᱟᱵ ᱠᱮᱫ ᱜᱮᱭᱟ, ᱯᱩᱨᱟᱹ ᱜᱚᱴᱟ ᱧᱩᱛ ᱪᱟᱵᱟ ᱠᱮᱫ ᱜᱮᱭᱟ᱾ ᱟᱨ ᱱᱤᱛᱚᱜ ᱫᱚ ᱥᱩᱴᱤᱝ ᱨᱮᱱᱟᱜ ᱢᱩᱪᱟᱹᱫ ᱚᱠᱛᱚ ᱠᱟᱱᱟ᱾ ᱟᱨ ᱱᱤᱛᱚᱜ ᱵᱚᱱ ᱪᱟᱞᱟᱜ ᱟᱵᱚᱱ, ᱚᱲᱟᱜ ᱛᱮᱵᱚᱱ ᱨᱩᱣᱟᱹᱲᱟ᱾ ᱪᱚᱞᱚᱧ ᱫᱮᱠᱷᱟᱣ ᱟᱯᱮ ᱠᱟᱱᱟ ᱟᱨ ᱵᱟᱹᱠᱤ ᱚᱠᱚᱭ ᱠᱚ ᱢᱮᱱᱟᱜ ᱵᱚᱱᱟ ᱵᱟᱝᱟ᱾ ᱟᱨ ᱱᱤᱛᱚᱜ ᱥᱟᱶ ᱨᱮ ᱢᱮᱱᱟᱜ ᱠᱤᱱᱟ ᱢᱩᱱᱩ ᱵᱟᱹᱵᱩ ᱛᱟᱹᱠᱤᱱ, ᱴᱟᱹᱲᱩ ᱥᱴᱟᱨ ᱢᱩᱱᱩ ᱵᱟᱹᱵᱩ᱾ ᱟᱨ ᱫᱮᱞᱟ ᱵᱚᱱ ᱠᱩᱞᱤ ᱠᱤᱱᱟ, ᱱᱤᱛᱚᱜ ᱥᱩᱴᱤᱝ ᱥᱮᱴ ᱱᱤᱛᱚᱜ ᱢᱩᱪᱟᱹᱫ ᱟᱠᱟᱱᱟ᱾ ᱟᱨ ᱟᱹᱠᱤᱱᱟᱜ ᱮᱠᱥᱯᱤᱨᱤᱭᱮᱱᱥ ᱠᱤᱱ ᱞᱟᱹᱭᱟ ᱛᱮᱦᱮᱧᱟᱜ ᱥᱩᱴᱤᱝ ᱨᱮᱱᱟᱜ᱾ ᱢᱟ ᱢᱟᱱᱩ ᱵᱟᱹᱵᱩ, ᱞᱟᱹᱭ ᱵᱤᱱ ᱥᱮ, ᱟᱨ ᱪᱮᱫ ᱞᱮᱠᱟ ᱛᱮᱦᱮᱧᱟᱜ ᱥᱟᱱᱟᱢ ᱠᱚᱜᱮ ᱡᱚᱦᱟᱨ, ᱤᱧ ᱦᱩᱭᱩᱜ ᱠᱟᱱᱟ ᱴᱟᱹᱲᱩ ᱥᱴᱟᱨ ᱢᱟᱱᱩ ᱫᱟᱫᱟ᱾ ᱢᱟᱲᱟᱝ ᱩᱯᱨᱩᱢᱤᱧ ᱮᱢ ᱠᱮᱫ ᱛᱟᱵᱚᱱᱟ᱾ ᱟᱨ ᱥᱩᱴᱤᱝ ᱢᱟ ᱦᱟᱱᱛᱮ ᱨᱮ ᱯᱮ ᱧᱮᱞ ᱵᱟᱲᱟ ᱠᱮᱫ ᱜᱮᱭᱟ ᱚᱠᱟ ᱞᱮᱠᱟ ᱤᱧᱟᱹᱜ ᱥᱤᱱ ᱵᱷᱚᱡᱚᱫᱟᱭ ᱩᱴᱷᱟᱹᱣ ᱟᱠᱟᱫ ᱜᱮᱭᱟ ᱪᱮᱛᱟ᱾ ᱦᱚᱸ, ᱦᱚᱸ᱾ ᱚᱱᱟ ᱥᱤᱱ ᱦᱟᱸᱜ ᱮ ᱫᱮᱠᱷᱟᱣ ᱟᱯᱮᱭᱟ, ᱤᱧ ᱵᱟᱹᱧ ᱞᱟᱹᱭᱮᱜᱼᱟ, ᱟᱯᱮ ᱥᱤᱫᱷᱟᱹ ᱧᱮᱞ ᱯᱮ ᱚᱠᱟ ᱞᱮᱠᱟᱧ ᱦᱟᱛᱟᱣ ᱟᱠᱟᱫᱼᱟ᱾ ᱴᱷᱤᱠ ᱜᱮᱭᱟ᱾ ᱟᱨ ᱥᱩᱴᱤᱝ ᱪᱟᱹᱞᱩ ᱟᱠᱟᱱᱟ, ᱠᱤᱱᱛᱩ ᱡᱟᱦᱟᱱᱟᱜ ᱜᱮᱯᱮ ᱞᱟᱹᱭ ᱠᱮᱫ, ᱟᱹᱰᱤ ᱜᱟᱱ ᱩᱫᱽᱜᱟᱹᱨ ᱟᱨ ᱥᱤᱛᱩᱝ ᱟᱹᱰᱤ ᱜᱟᱱ᱾ ᱟᱨ ᱱᱚᱜᱼᱚᱭ ᱨᱤᱢᱤᱞ ᱦᱚᱸᱯᱮ ᱧᱮᱞᱮᱫ ᱜᱮᱭᱟ, ᱯᱩᱨᱟᱹ ᱜᱚᱴᱟ ᱜᱮ ᱨᱤᱢᱤᱞ ᱟᱠᱟᱫ, ᱱᱤᱛᱚᱜ ᱯᱩᱨᱟᱹ ᱨᱤᱢᱤᱞᱮ ᱠᱷᱮᱲᱟᱣ ᱟᱠᱟᱫ ᱡᱟᱹᱯᱩᱫ ᱞᱟᱹᱜᱤᱫ ᱮ᱾ ᱟᱨ ᱱᱤᱛᱚᱜ ᱱᱚᱝᱠᱟ ᱜᱩᱞᱜᱩᱞᱟᱹ ᱵᱩᱡᱷᱟᱹᱜ ᱠᱟᱱᱟ, ᱟᱹᱰᱤ ᱟᱸᱴ ᱵᱩᱡᱷᱟᱹᱜ ᱠᱟᱱᱟ᱾ ᱮᱠᱫᱚᱢ ᱥᱮᱛᱟᱜ ᱠᱷᱚᱱ ᱞᱮ ᱚᱰᱚᱠ ᱠᱟᱱᱟ, ᱱᱤᱛ ᱫᱷᱟᱹᱵᱤᱡ ᱛᱮ ᱱᱚᱜᱼᱚᱭ ᱥᱩᱴᱤᱝ ᱟᱹᱣᱨᱤ ᱪᱟᱵᱟᱜ ᱜᱮᱭᱟ᱾ ᱚᱱᱛᱮ ᱨᱮ ᱢᱮᱱᱟᱜ ᱠᱚᱣᱟ, ᱢᱟᱱᱮ ᱤᱧᱟᱹᱜ ᱛᱟᱭᱚᱢ ᱥᱮᱫ ᱨᱮ ᱚᱱᱛᱮ ᱨᱮ ᱥᱩᱴᱤᱝ ᱪᱟᱹᱞᱩ ᱟᱠᱟᱱ ᱜᱮᱭᱟ᱾ ᱟᱫᱚ ᱱᱤᱛᱚᱜ ᱟᱞᱮ ᱞᱮ ᱡᱤᱨᱟᱹᱣ ᱠᱟᱱᱟᱞᱮ᱾ ᱟᱫᱚ ᱱᱤᱛᱚᱜ ᱫᱟᱠᱟ ᱡᱚᱢ ᱞᱮ ᱪᱟᱞᱟᱜ ᱞᱟᱹᱜᱤᱫ ᱱᱟᱦᱟᱜ, ᱡᱚᱥᱴ ᱞᱚᱧᱪ ᱞᱟᱹᱜᱤᱫ ᱞᱮ᱾ ᱟᱨ ᱪᱮᱫ ᱮᱢ ᱞᱟᱹᱭᱮᱜᱼᱟ ᱢᱟ, ᱞᱟᱹᱭ ᱢᱮ ᱟᱨ ᱫᱚᱦᱲᱟ᱾ ᱟᱨ ᱫᱚ ᱪᱮᱫ ᱤᱧ ᱞᱟᱹᱭᱟ ᱤᱧ, ᱟᱫᱚ ᱟᱹᱰᱤ ᱫᱤᱱ ᱯᱚᱨᱮ ᱧᱟᱯᱟᱢ ᱠᱚᱜᱮ ᱦᱩᱭᱩᱜ ᱠᱟᱱ ᱛᱟᱞᱮᱭᱟ᱾ ᱦᱳᱭ, ᱟᱹᱰᱤ ᱫᱤᱱ ᱯᱚᱨᱮ ᱞᱤᱧ ᱧᱟᱯᱟᱢ ᱮᱱᱟ᱾ ᱵᱟᱞᱮ ᱧᱟᱯᱟᱢ ᱞᱮᱱ ᱛᱟᱦᱮᱸᱫ, ᱟᱫᱚ ᱯᱷᱳᱱ ᱛᱮᱜᱮ ᱨᱚᱯᱚᱲ ᱵᱟᱲᱟ ᱠᱚ ᱦᱩᱭᱩᱜ ᱛᱟᱦᱮᱸᱫ᱾ ᱦᱮᱸ᱾ ᱟᱨ ᱱᱚᱜᱼᱚ ᱱᱚᱝᱠᱟ ᱥᱚᱢᱚᱭ ᱦᱚᱸ ᱵᱟᱹᱵᱤᱱ ᱮᱢ ᱫᱟᱲᱮᱭᱟᱜᱼᱟ, ᱥᱩᱴᱤᱝ ᱨᱮᱵᱤᱱ ᱦᱤᱡᱩᱜᱼᱟ, ᱢᱟᱱᱮ ᱦᱳᱭ᱾ ᱥᱚᱢᱚᱭ ᱵᱟᱝ ᱦᱩᱭᱩᱜᱼᱟ ᱥᱮ᱾ ᱦᱳᱭ᱾ ᱴᱷᱤᱠ ᱜᱮᱭᱟ, ᱱᱤᱛᱚᱜ ᱰᱤᱱᱟᱨ ᱞᱮ ᱪᱟᱞᱟᱜ ᱠᱟᱱᱟ᱾ ᱪᱚᱞᱚ ᱵᱚᱱ, ᱰᱤᱱᱟᱨ ᱨᱮ ᱪᱮᱫ ᱢᱮᱱᱟᱜᱼᱟ ᱟᱹᱱᱤᱡ? ᱥᱚᱨᱤ, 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 ᱞᱚᱧᱪ ᱨᱮ ᱪᱮᱫ ᱢᱮᱱᱟᱜᱼᱟ? ᱪᱚᱞᱚ ᱵᱚᱱ ᱪᱟᱞᱟᱣ ᱞᱮᱱ ᱜᱮ, ᱞᱚᱧᱪ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱞᱚᱧᱪ ᱨᱮᱵᱚᱱ ᱧᱟᱯᱟᱢᱟ᱾ ᱟᱨ ᱱᱤᱛᱚᱜ ᱯᱩᱭᱞᱩ ᱴᱮᱠ ᱠᱚ ᱵᱟᱝ ᱜᱟᱱ ᱞᱮᱱᱛᱮ ᱟᱨ ᱫᱚᱦᱲᱟ ᱚᱱᱟ ᱴᱮᱠ ᱨᱮᱱᱟᱜ ᱥᱮᱠᱮᱱᱰ ᱴᱮᱠ ᱤᱫᱤ ᱦᱩᱭᱩᱜ ᱠᱟᱱᱟ᱾ ᱟᱨ ᱱᱤᱛᱚᱜ ᱫᱚ ᱚᱱᱟ ᱯᱷᱟᱭᱱᱟᱞ ᱴᱮᱠ ᱠᱟᱱᱟ᱾ ᱟᱨ ᱱᱤᱭᱟᱹ ᱯᱚᱨᱮ ᱟᱵᱚ ᱵᱚᱱ ᱪᱟᱞᱟᱜᱼᱟ, ᱞᱚᱧᱪ ᱛᱮᱵᱚᱱ ᱪᱟᱞᱟᱜᱼᱟ᱾ ᱟᱨ ᱱᱤᱛᱚᱜ ᱵᱮᱲᱟ ᱦᱚᱸᱭ ᱞᱤᱰᱩᱨ ᱤᱫᱤᱭᱮᱱᱟ, ᱟᱹᱰᱤᱜᱟᱱ ᱨᱮᱸᱜᱮᱡ ᱠᱟᱱᱟ᱾ ᱟᱨ ᱫᱮᱞᱟ ᱵᱚᱱ ᱱᱚᱣᱟ ᱴᱮᱠ ᱵᱚᱱ ᱧᱮᱞ ᱞᱮᱜᱮ, ᱛᱟᱨᱯᱚᱨᱮ ᱪᱟᱞᱟᱜ ᱟᱵᱚᱱ ᱞᱚᱧᱪ ᱞᱟᱹᱜᱤᱫ ᱛᱮ᱾ ᱢᱟ ᱛᱚᱵᱮ ᱢᱟᱲᱟᱝ ᱥᱮᱫ ᱵᱚᱱ ᱧᱮᱞ ᱞᱮᱜᱮ ᱪᱮᱫ ᱞᱮᱠᱟ ᱱᱚᱣᱟ ᱨᱮᱱᱟᱜ ᱴᱮᱠ ᱪᱟᱞᱟᱜ ᱠᱟᱱᱟ᱾ ᱫᱷᱟᱨᱮ ᱧᱚᱜᱚᱜ ᱢᱮ᱾ ᱟᱢ ᱫᱚ ᱦᱟᱸᱜ ᱚᱸᱰᱮ ᱜᱮ ᱛᱟᱦᱮᱸ ᱠᱚᱜ ᱢᱮ᱾ ᱪᱮᱫ ᱞᱮᱠᱟ ᱧᱟᱢ? ᱚᱠᱟ ᱞᱮᱠᱟ? ᱚᱠᱟ ᱥᱮᱫ ᱵᱤᱱ ᱪᱟᱞᱟᱜᱼᱟ? ᱚᱱᱛᱮ ᱫᱟᱬᱟᱱ ᱞᱤᱧ ᱪᱟᱞᱟᱣ ᱞᱮᱱᱟ᱾ ᱟᱨᱮ, ᱤᱧ ᱞᱮᱠᱟᱱ ᱠᱚᱲᱟ ᱛᱟᱦᱮᱸ ᱠᱟᱱᱟ᱾ ᱮᱠᱞᱟ ᱫᱟᱬᱟᱱ ᱪᱮᱫ ᱞᱮᱠᱟ ᱵᱩᱡᱷᱟᱹᱜᱼᱟ? ᱚᱱᱟ ᱠᱟᱛᱷᱟ ᱫᱚ ᱵᱟᱝ ᱠᱟᱱᱟ᱾ ᱫᱟᱹᱭ ᱜᱮ ᱞᱟᱹᱭ ᱠᱮᱜᱼᱟᱭ ᱥᱮ, ᱚᱱᱟ ᱠᱷᱟᱹᱛᱤᱨ ᱞᱤᱧ ᱦᱮᱡ ᱞᱮᱱᱟ᱾ ᱚ, ᱚᱱᱟ ᱠᱟᱛᱷᱟ? ᱟᱸᱡᱚᱢ ᱠᱮᱜᱼᱟᱢ ᱥᱟᱸᱜᱟᱛ? ᱤᱧ ᱫᱟᱫᱟ ᱫᱚ ᱨᱟᱯ ᱯᱞᱮᱭᱟᱨ ᱫᱚᱭ ᱵᱟᱝ ᱠᱟᱱᱟ, ᱚᱠᱟ ᱞᱮᱠᱟᱭ ᱛᱷᱤᱭᱟᱹᱭᱟ ᱚᱱᱠᱟ ᱜᱮ ᱵᱚᱞᱚᱱᱟ᱾ ᱟᱨ ᱛᱮᱦᱮᱧᱟᱜ ᱞᱚᱧᱪ ᱨᱮ ᱱᱚᱝᱠᱟ ᱡᱚᱢᱟᱜ ᱛᱟᱦᱮᱸ ᱞᱮᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱨ ᱱᱚᱰᱮ ᱟᱞᱮ ᱞᱮ ᱡᱚᱢᱮᱫ ᱛᱟᱦᱮᱸᱫ, ᱦᱩᱰᱩᱨ ᱵᱤᱡᱽᱞᱤᱭᱮᱫ ᱛᱟᱦᱮᱸᱫ, ᱫᱟᱜ ᱦᱚᱸᱭ ᱡᱟᱹᱲᱤᱭᱮᱫ ᱛᱟᱦᱮᱸᱫ, ᱱᱚᱛᱮ ᱵᱚᱡᱚᱨ ᱪᱮᱴᱮᱨ ᱦᱚᱸ ᱧᱩᱨᱩᱜ ᱠᱟᱱ ᱛᱟᱦᱮᱸᱫ᱾ ᱚᱱᱟ ᱵᱚᱛᱚᱨ ᱛᱮ ᱞᱚᱜᱚᱱ ᱞᱚᱜᱚᱱ ᱞᱮ ᱡᱚᱢᱮᱫ ᱛᱟᱦᱮᱸᱫ, ᱢᱮᱱᱠᱷᱟᱱ ᱟᱹᱰᱤ ᱨᱮᱭᱟᱲ ᱜᱮ ᱵᱩᱡᱷᱟᱹᱜ ᱠᱟᱱᱟ᱾ ᱢᱟ ᱛᱚᱵᱮ ᱥᱟᱱᱟᱢ ᱠᱚ ᱟᱭᱢᱟ ᱥᱟᱨᱦᱟᱣ᱾ ᱫᱮᱞᱟ ᱵᱚᱱ ᱡᱚᱢ ᱞᱮᱜᱮ ᱵᱚᱱ ᱛᱮᱦᱮᱧᱟᱜ ᱞᱚᱧᱪ᱾ ᱱᱮᱠᱥᱴ ᱯᱟᱨᱴ ᱨᱮᱵᱚᱱ ᱧᱟᱯᱟᱢᱟ᱾ ᱡᱚᱛᱚ ᱠᱚᱜᱮ ᱟᱭᱢᱟ ᱥᱟᱨᱦᱟᱣ᱾